ᱦᱚᱯᱚᱱ ᱫᱟ? ᱭᱟ, ᱴᱮᱢᱯᱟ ᱫᱚ ᱪᱮᱫᱟᱜ ᱵᱟᱹᱠᱤᱱ ᱦᱮᱡ ᱞᱮᱱᱟ ᱭᱟ? ᱴᱮᱢᱯᱟ ᱛᱤᱠᱤᱱ ᱛᱮᱦᱮᱧ? ᱦᱳᱭ, ᱴᱮᱢᱯᱟ ᱟᱨ ᱜᱩᱨᱵᱷᱟᱹ ᱪᱮᱫᱟᱜ ᱵᱟᱹᱠᱤᱱ ᱦᱮᱡ ᱞᱮᱱᱟ? ᱤᱧ ᱦᱚᱸ ᱚᱱᱟᱜᱮ ᱪᱤᱱᱛᱟᱹᱭᱮᱫ ᱤᱧ᱾ ᱭᱟ, ᱦᱟᱸᱰᱮ ᱵᱷᱟᱹᱴᱤ ᱨᱮᱞᱟᱝ ᱛᱟᱺᱜᱤ ᱵᱟᱲᱟ ᱠᱮᱫ ᱠᱤᱱᱟ, ᱚᱸᱰᱮ ᱦᱚᱸ ᱵᱟᱹᱠᱤᱱ ᱥᱮᱴᱮᱨ ᱞᱮᱱᱟ᱾ ᱥᱮ ᱩᱱᱠᱤᱱ ᱫᱚ ᱵᱮᱥ ᱜᱤᱫᱽᱨᱟᱹ ᱠᱤᱱ ᱵᱮᱱᱟᱣ ᱮᱱᱟ ᱭᱟ? ᱭᱟ, ᱵᱮᱥ ᱜᱤᱫᱽᱨᱟᱹ᱾ ᱭᱟ, ᱵᱟᱹᱠᱤᱱ ᱵᱮᱱᱟᱣ ᱫᱟᱲᱮᱭᱟᱜᱼᱟ? ᱭᱟ, ᱟᱵᱚ ᱢᱟ ᱥᱮᱛᱟᱜ ᱨᱮ ᱵᱟᱵᱚᱱ ᱧᱩ ᱞᱮᱠᱷᱟᱱ ᱵᱟᱵᱚᱱ ᱛᱟᱦᱮᱸ ᱫᱟᱲᱮᱭᱟᱜᱼᱟ᱾ ᱵᱮᱥ ᱜᱤᱫᱽᱨᱟᱹ ᱠᱤᱱ ᱵᱮᱱᱟᱣ ᱜᱚᱫᱚᱜᱼᱟ ᱭᱟ᱾ ᱵᱟᱹᱠᱤᱱ ᱵᱮᱱᱟᱣ ᱠᱟᱱᱟ ᱵᱮᱥ ᱜᱤᱫᱽᱨᱟᱹ ᱫᱚ᱾ ᱥᱮ ᱚᱲᱟᱜ ᱥᱮᱫ ᱨᱮ ᱵᱟᱹᱱᱩᱜ ᱠᱤᱱᱟ ᱯᱟᱪᱮ ᱚᱲᱟᱜ ᱠᱚᱨᱮ? ᱭᱟ, ᱥᱮ ᱵᱟᱠᱚ ᱦᱮᱡ ᱦᱚᱪᱚᱣᱟᱜ ᱠᱤᱱᱟ ᱵᱟ? ᱦᱳᱭ᱾ ᱦᱳᱭ, ᱡᱟᱦᱟᱸ ᱠᱟᱱ ᱜᱮ, ᱟᱞᱟᱝ ᱢᱟᱞᱟᱝ ᱧᱩ ᱟᱹᱜᱩᱣᱟᱱᱟ ᱵᱟᱭᱟ᱾ ᱦᱮᱸ, ᱧᱩ ᱟᱹᱜᱩᱣᱟᱱᱟ, ᱪᱟᱵᱟᱭᱮᱱᱟ ᱠᱟᱛᱷᱟ᱾ ᱴᱮᱢᱯᱟᱭᱟ, ᱦᱮᱸ? ᱡᱟᱦᱟᱱᱟᱜ ᱜᱮᱢ ᱞᱟᱹᱭ ᱠᱮᱫ, ᱱᱟᱣᱟ ᱵᱷᱟᱹᱴᱤ ᱚᱱᱠᱟ ᱯᱩᱨᱟᱹ ᱢᱟᱞᱴᱟ ᱫᱚ ᱯᱩᱨᱟᱹ ᱠᱚᱲᱟ ᱜᱮᱭᱟ᱾ ᱠᱚᱲᱟ ᱜᱮᱭᱟ ᱛᱚ? ᱟᱹᱰᱤ ᱠᱚᱲᱟ᱾ ᱭᱟ, ᱚᱱᱟ ᱜᱤᱧ ᱞᱟᱹᱭᱟᱢ ᱠᱟᱱᱟ, ᱱᱟᱣᱟ ᱵᱷᱟᱹᱴᱤ ᱨᱮ ᱩᱴᱤ ᱠᱚᱲᱟ ᱟᱨ ᱦᱟᱹᱱᱠᱤᱱ ᱤᱭᱟᱹ ᱛᱟᱹᱠᱤᱱ ᱞᱟᱜᱟ ᱠᱮᱫ ᱠᱤᱱᱟ᱾ ᱦᱮᱸ? ᱚᱠᱚᱭ ᱛᱟᱹᱠᱤᱱ ᱢᱟᱥᱮ? ᱭᱟ, ᱦᱟᱹᱱᱠᱤᱱ ᱤᱭᱟᱹ, ᱪᱮᱫ, ᱚᱠᱚᱭ ᱭᱟ ᱦᱟᱯᱮ ᱧᱩᱛᱩᱢ ᱠᱤᱱ? ᱭᱟ, ᱟᱨ ᱡᱟᱦᱟᱸᱭ ᱠᱚ ᱡᱟᱦᱟᱸᱭᱮᱱ ᱜᱮ, ᱟᱞᱟᱝ ᱢᱟ ᱱᱟᱣᱟ ᱱᱟᱜ ᱢᱟᱞ ᱞᱟᱝ ᱧᱟᱢᱮᱫᱼᱟ, ᱱᱟᱣᱟ ᱟᱢ ᱛᱷᱤᱨ ᱛᱷᱤᱨ ᱛᱮ ᱧᱩ ᱡᱚᱝ ᱢᱮ᱾ ᱟᱢ ᱦᱚᱲ ᱫᱚ ᱪᱮᱫᱟᱜ ᱮᱢ ᱞᱟᱹᱭ ᱵᱟᱲᱟ ᱟᱠᱚᱣᱟ? ᱦᱳᱭ᱾ ᱟᱞᱟᱝ ᱯᱚᱦᱚᱴ ᱠᱟᱱᱟ, ᱩᱱᱤ ᱛᱤᱱ ᱵᱷᱳᱨ ᱱᱤᱛᱚᱜ ᱱᱟᱣᱟ ᱜᱮᱭᱟᱭ᱾ ᱦᱮᱸ᱾ ᱚᱱᱟᱛᱮ ᱨᱚ ᱨᱚ ᱮᱢᱚᱜ ᱠᱟᱱᱟ᱾ ᱦᱮᱸ᱾ ᱢᱤᱫ ᱫᱷᱟᱣ ᱦᱚᱲ ᱠᱚ ᱰᱷᱮᱨ ᱞᱮᱱᱠᱷᱟᱱ ᱟᱫᱚ ᱱᱚᱝᱠᱟ ᱫᱚ ᱵᱟᱝ ᱧᱟᱢᱚᱜᱼᱟ᱾ ᱟᱢ ᱦᱳᱭ᱾ ᱚᱸᱰᱮ ᱜᱚᱨᱟ ᱠᱮᱫᱟ, ᱦᱳᱭ, ᱚᱱᱟ ᱴᱷᱤᱠ ᱠᱟᱛᱷᱟ ᱜᱮᱢ ᱞᱟᱹᱭᱮᱫᱼᱟ᱾ ᱦᱳᱭ᱾ ᱟᱞᱟᱝ ᱜᱮ ᱱᱚᱝᱠᱟ ᱩᱠᱩ ᱪᱩᱠᱩ ᱞᱟᱝ ᱧᱩᱭᱟ, ᱧᱩ ᱦᱟᱛᱟᱲᱟ ᱞᱟᱝ, ᱵᱟᱰᱟᱭ ᱠᱮᱜᱼᱟ᱾ ᱢᱟᱨᱮ ᱞᱮᱱᱠᱷᱟᱱ ᱡᱟᱦᱟᱸᱭ ᱞᱟᱝ ᱤᱫᱤ ᱠᱚᱣᱟ᱾ ᱦᱳᱭ᱾ ᱢᱮᱱᱠᱷᱟᱱ ᱟᱹᱰᱤ ᱠᱚᱰᱟ, ᱟᱹᱰᱤ ᱠᱚᱰᱟ, ᱤᱧ ᱠᱚᱰᱟ ᱜᱤᱧ ᱵᱩᱡᱷᱟᱹᱣ ᱠᱮᱫᱟ᱾ ᱦᱟᱯᱮᱭᱟ᱾ ᱵᱟᱲᱟᱭ ᱠᱟᱜ ᱜᱩᱨᱵᱟᱹ᱾ ᱭᱟ, ᱦᱮᱸ, ᱠᱟᱛᱷᱟ ᱟᱞᱚᱢ ᱞᱟᱹᱭᱟ᱾ ᱮ, ᱜᱩᱨᱵᱟᱹ ᱫᱟ᱾ ᱮ, ᱴᱮᱢᱯᱟ, ᱱᱟ, ᱦᱮᱡ ᱞᱮᱢ ᱥᱮ᱾ ᱭᱟ, ᱦᱳᱭᱟ᱾ ᱭᱟ᱾ ᱞᱟᱸᱫᱟ ᱞᱟᱹᱭ ᱢᱮ᱾ ᱤᱭᱟᱹ, ᱪᱮᱫ ᱵᱤᱱ ᱞᱟᱹᱭᱟ, ᱢᱟᱥᱮ ᱞᱟᱹᱭ ᱵᱤᱱ? ᱚᱱᱟ ᱠᱚ ᱞᱟᱹᱭᱟ᱾ ᱟᱪᱪᱷᱟ, ᱟᱵᱚ ᱢᱟ ᱫᱤᱱ ᱜᱮ ᱱᱚᱣᱟ ᱵᱷᱟᱹᱴᱤ ᱵᱚᱱ ᱪᱟᱞᱟᱜ ᱛᱟᱦᱮᱸᱫ᱾ ᱦᱮᱸ᱾ ᱟᱹᱵᱤᱱ ᱫᱚ ᱚᱠᱟ ᱞᱮᱠᱟ ᱯᱟᱨᱴᱤ ᱵᱤᱱ ᱵᱚᱫᱚᱞᱮᱜᱼᱟ ᱥᱮ? ᱭᱟ᱾ ᱦᱟᱱᱛᱮ ᱠᱷᱚᱱ ᱵᱤᱱ ᱛᱮᱦᱮᱧ ᱢᱟᱵᱤᱱ ᱩᱰᱩᱠ ᱦᱮᱡ ᱮᱱ ᱫᱚ᱾ ᱭᱟ, ᱟᱹᱵᱤᱱ ᱫᱚ ᱵᱟᱹᱵᱤᱱ ᱵᱟᱲᱟᱭᱟ, ᱟᱹᱵᱤᱱ ᱫᱚ ᱵᱟᱹᱵᱤᱱ ᱵᱟᱲᱟᱭᱟ, ᱵᱟᱞᱟᱝ ᱞᱟᱹᱭ ᱠᱟᱱᱟ᱾ ᱭᱟ, ᱵᱟᱹᱵᱤᱱ ᱞᱟᱹᱭ ᱟᱹᱞᱤᱧᱟ ᱢᱟᱱᱮ? ᱭᱟ, ᱟᱞᱟᱝ ᱡᱮ ᱱᱟᱣᱟ ᱵᱷᱟᱹᱴᱤ, ᱱᱟᱣᱟ ᱢᱟᱞ ᱞᱟᱝ ᱧᱟᱢ ᱟᱠᱟᱫ, ᱚᱱᱟ ᱵᱟᱞᱟᱝ ᱞᱟᱹᱭ ᱠᱟᱱᱟ᱾ ᱵᱟᱞᱟᱝ ᱞᱟᱹᱭ ᱠᱟᱱᱟ᱾ ᱭᱟ, ᱭᱟ, ᱢᱟᱭᱟ, ᱮᱴᱟᱜ ᱞᱮᱠᱟᱱ ᱠᱟᱛᱷᱟᱢ ᱞᱟᱹᱭ ᱤᱫᱤᱭᱮᱫ ᱫᱚ, ᱜᱩᱨᱵᱷᱟᱹ ᱫᱟ᱾ ᱭᱟ, ᱭᱟ, ᱚᱱᱟ ᱫᱚ ᱟᱹᱵᱤᱱ ᱫᱚ ᱵᱟᱹᱞᱤᱧ ᱞᱟᱹᱭ ᱟᱵᱤᱱᱟ ᱵᱟᱲᱟ᱾ ᱛᱮᱦᱮᱧ ᱢᱟ ᱥᱮᱛᱟᱜ ᱯᱟᱭᱟᱨ ᱨᱮᱜᱮ ᱱᱚᱜᱼᱚᱭ ᱱᱚᱝᱠᱟᱭᱮᱱᱟ᱾ ᱭᱟ, ᱩᱱᱤ ᱚᱠᱚᱭ, ᱭᱟ, ᱩᱱᱤ ᱱᱟᱣᱟ ᱵᱷᱟᱹᱴᱤ ᱚᱠᱚᱭ, ᱩᱱᱤ ᱪᱟᱢᱯᱟ ᱨᱟᱺᱰᱤ, ᱪᱟᱢᱯᱟ ᱨᱟᱺᱰᱤ ᱚᱠᱚᱭ ᱵᱟᱭ ᱵᱷᱟᱹᱴᱤ ᱠᱟᱱᱟ ᱱᱟᱣᱟᱱᱟᱜ, ᱚᱱᱟ ᱫᱚ ᱵᱟᱹᱞᱤᱧ ᱞᱟᱹᱭ ᱟᱵᱤᱱᱟ᱾ ᱮᱠᱞᱟ ᱮᱠᱞᱟ ᱞᱤᱧ ᱪᱟᱞᱟᱜᱼᱟ ᱧᱩᱧᱩ ᱵᱟᱲᱟ᱾ ᱭᱟ, ᱟᱹᱵᱤᱱ ᱞᱤᱧ ᱞᱟᱹᱭ ᱟᱵᱤᱱ ᱠᱷᱟᱱ ᱟᱹᱵᱤᱱ ᱢᱟ ᱧᱩᱧᱩ ᱵᱤᱱ ᱪᱟᱞᱟᱜᱼᱟ, ᱤᱱᱟᱹ ᱯᱚᱨᱮ ᱩᱱᱤ ᱥᱟᱵᱟᱜ ᱥᱟᱵᱟᱜ ᱮᱢᱟ ᱵᱟᱲᱟ᱾ ᱮᱠᱞᱟ ᱮᱠᱞᱟ ᱞᱤᱧ ᱪᱟᱞᱟᱜ ᱠᱟᱱᱟ, ᱨᱚ ᱨᱚ ᱮᱢᱟ ᱞᱤᱧ᱾ ᱟᱹᱞᱤᱧ ᱦᱚᱸ, ᱟᱹᱞᱤᱧ ᱦᱚᱸ᱾ ᱩᱱᱤ ᱪᱟᱢᱯᱟ ᱨᱟᱺᱰᱤ ᱫᱚ ᱚᱠᱟ ᱴᱷᱮᱱ ᱭᱟ? ᱭᱟ, ᱚᱱᱟ ᱜᱷᱩᱲᱤ ᱛᱮᱞᱮ ᱦᱮᱱᱟᱜ, ᱦᱟᱱᱟ ᱢᱩᱪᱟᱹᱫ ᱠᱩᱞᱦᱤ ᱚᱲᱟᱜ ᱵᱟᱲᱟᱭ᱾ ᱦᱮᱸ, ᱢᱩᱪᱟᱹᱫ᱾ ᱚᱱᱟ ᱫᱚ ᱵᱟᱹᱞᱤᱧ ᱞᱟᱹᱭᱟ᱾ ᱚᱱᱟ ᱫᱚ ᱟᱞᱚᱵᱤᱱ ᱞᱟᱹᱭᱟ᱾ ᱚᱱᱟ ᱫᱚ ᱟᱞᱚᱵᱤᱱ ᱞᱟᱹᱭᱟ᱾ ᱚᱱᱟ ᱞᱟᱹᱭ ᱠᱟᱱᱟ ᱥᱮ? ᱦᱳᱭ, ᱴᱷᱤᱠ᱾ ᱚᱱᱟ ᱫᱚ ᱟᱞᱚᱵᱤᱱ ᱞᱟᱹᱭ ᱟᱹᱞᱤᱧᱟ᱾ ᱟᱨ ᱪᱮᱫ ᱵᱤᱱ ᱞᱟᱹᱭᱟ? ᱟᱹᱵᱤᱱ ᱫᱚ ᱚᱱᱟ ᱢᱟᱨᱮ ᱴᱷᱮᱱ ᱵᱤᱱ ᱪᱟᱞᱟᱣᱟ᱾ ᱭᱟ, ᱦᱳᱭ᱾ ᱟᱢ ᱢᱟ ᱵᱟᱲᱟᱭ ᱜᱮᱭᱟ, ᱟᱵᱚ ᱢᱟ ᱥᱮᱛᱟᱜ ᱨᱮ ᱡᱩᱫᱤ ᱚᱱᱟ ᱯᱟᱹᱣᱨᱟᱹ ᱛᱮ ᱵᱟᱵᱚᱱ ᱦᱩᱛᱩᱢᱚᱜᱼᱟ, ᱢᱮᱱᱠᱷᱟᱱ ᱫᱚ ᱵᱟᱭ ᱜᱟᱱᱚᱜᱼᱟ᱾ ᱦᱳᱭ, ᱴᱷᱤᱠ᱾ ᱢᱟᱱᱮ ᱡᱚᱛᱚ ᱠᱟᱹᱢᱤ ᱜᱮ ᱡᱩᱫᱤ ᱯᱟᱹᱣᱨᱟᱹ ᱛᱮ ᱵᱟᱵᱚ ᱦᱩᱛᱩᱢ ᱞᱮᱱᱠᱷᱟᱱ ᱡᱚᱛᱚ ᱠᱟᱹᱢᱤ ᱜᱮ ᱟᱹᱵᱤᱱ ᱫᱚ ᱚᱸᱰᱮ ᱪᱟᱞᱟᱣ ᱦᱟᱛᱟᱲ ᱵᱮᱱ, ᱚᱱᱮ ᱪᱟᱢᱯᱟ ᱨᱟᱹᱱᱤ ᱴᱷᱮᱱ ᱫᱚ ᱵᱟᱹᱞᱤᱧ ᱤᱫᱤ ᱦᱟᱛᱟᱲ ᱵᱤᱱᱟ᱾ ᱟᱪᱪᱷᱟ, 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 ᱟᱪᱪᱷᱟ᱾ ᱟᱨ ᱵᱟᱞᱟᱝ ᱤᱫᱤ ᱦᱟᱛᱟᱲ ᱠᱟᱱᱟ᱾ ᱵᱟᱞᱟᱝ ᱤᱫᱤ ᱠᱟᱱᱟ, ᱟᱞᱟᱝ᱾ ᱮ ᱯᱚᱴᱮ᱾ ᱦᱚᱸ᱾ ᱞᱟᱹᱭᱮᱫ ᱠᱤᱱ ᱪᱟᱢᱯᱟ ᱨᱟᱹᱱᱤ ᱴᱷᱮᱱ ᱫᱚ ᱵᱟᱹᱠᱤᱱ ᱤᱫᱤ ᱞᱟᱝᱟ᱾ ᱭᱟ, ᱩᱱᱤ ᱫᱚ ᱪᱮᱫ ᱪᱚ ᱱᱟᱣᱟ ᱱᱟᱣᱟ ᱜᱮ ᱵᱷᱟᱹᱴᱤᱭᱮᱜᱼᱟ ᱥᱮ? ᱭᱟ, ᱱᱟᱣᱟ ᱱᱟᱣᱟ ᱜᱮ ᱵᱷᱟᱹᱴᱤᱭᱮᱜᱼᱟ, ᱞᱟᱹᱭᱮᱫ ᱫᱚᱠᱚ ᱦᱟᱱᱟ ᱢᱩᱪᱟᱹᱫ ᱚᱲᱟᱜ᱾ ᱦᱟᱱᱟ ᱢᱩᱪᱟᱹᱫ ᱚᱲᱟᱜ᱾ ᱴᱷᱤᱠ ᱜᱮᱭᱟ, ᱱᱩᱠᱤᱱ ᱡᱮᱛᱮ ᱵᱮᱲᱮ ᱯᱟᱨᱴᱤ ᱠᱤᱱ ᱵᱚᱫᱚᱞ ᱟᱠᱟᱜᱼᱟ, ᱟᱞᱟᱝ ᱦᱚᱸ ᱢᱤᱫ ᱫᱷᱟᱣ ᱜᱟᱱ ᱞᱟᱝ ᱧᱮᱞ ᱟᱹᱜᱩᱭᱟ ᱵᱟ? ᱧᱮᱞ ᱟᱹᱜᱩᱭᱟᱞᱟᱝ ᱢᱤᱫ ᱫᱷᱟᱣ ᱜᱟᱱ᱾ ᱴᱷᱤᱠ ᱜᱮᱭᱟ, ᱛᱚᱵᱮ ᱛᱮᱦᱮᱧᱟᱜ ᱢᱟᱞᱟᱝ ᱱᱟᱥᱛᱟ ᱠᱮᱜᱼᱟ, ᱜᱟᱯᱟ᱾ ᱜᱟᱯᱟ ᱞᱟᱝ ᱧᱮᱞᱟ᱾ ᱴᱷᱤᱠ ᱜᱮᱭᱟ, ᱫᱮᱞᱟ᱾ ᱦᱮᱸ᱾ ᱭᱟ, ᱱᱩᱠᱤᱱ ᱢᱟ ᱦᱚᱞᱟ ᱢᱟ ᱵᱟᱞᱟᱝ ᱞᱟᱹᱭᱟᱫ ᱠᱤᱱ ᱛᱟᱦᱮᱸᱫ ᱫᱚ᱾ ᱭᱟ, ᱪᱮᱫ ᱞᱮᱠᱟ ᱨᱮᱠᱤᱱ ᱵᱟᱲᱟᱭ ᱠᱮᱫᱼᱟ? ᱚᱱᱟ ᱜᱮᱛᱚ, ᱧᱟᱢ ᱫᱚᱞᱤᱧ ᱧᱟᱢ ᱞᱮᱫ ᱠᱤᱱᱟ ᱞᱟᱝ᱾ ᱧᱟᱢ ᱢᱟᱞᱟᱝ ᱧᱟᱢ ᱞᱮᱫ ᱠᱤᱱ᱾ ᱟᱢ ᱦᱚᱸ ᱵᱟᱢ ᱞᱟᱹᱭ ᱠᱟᱜ ᱠᱤᱱᱟ᱾ ᱤᱧ ᱦᱚᱸ ᱵᱟᱹᱧ ᱞᱟᱹᱭ ᱠᱟᱜ ᱠᱤᱱᱟ᱾ ᱤᱧ ᱦᱚᱸ ᱵᱟᱹᱧ ᱞᱟᱹᱭ ᱠᱟᱜ ᱠᱤᱱᱟ᱾ ᱟᱫᱚ ᱭᱟ, ᱟᱞᱟᱝ ᱢᱟ ᱢᱤᱫ ᱛᱮ ᱚᱲᱟᱜ ᱞᱟᱝ ᱦᱮᱡ ᱮᱱ᱾ ᱚᱠᱚᱭ ᱟᱫᱚ ᱞᱟᱹᱭᱟᱫ ᱠᱤᱱᱟ? ᱚᱱᱟ ᱜᱮᱛᱚ, ᱚᱠᱚᱭ ᱞᱟᱹᱭᱟᱫ ᱠᱤᱱᱟ? ᱦᱳᱭ, ᱡᱟᱦᱟᱸ ᱥᱟᱞᱟ ᱠᱟᱱ ᱜᱮ᱾ ᱵᱮᱠᱟᱨ ᱠᱮᱫ ᱛᱟᱞᱟᱝ ᱠᱤᱱ ᱭᱟ᱾ ᱮ ᱠᱚᱸᱫᱟ, ᱠᱚᱸᱫᱟ ᱭᱟ᱾ ᱳᱭ ᱭᱟ ᱯᱚᱴᱮᱭᱟ᱾ ᱭᱟ, ᱦᱚᱞᱟ ᱫᱚ ᱴᱷᱤᱠ ᱜᱮᱠᱤᱱ ᱞᱟᱹᱭᱮᱫ ᱛᱟᱦᱮᱸᱫ ᱭᱟ᱾ ᱭᱟ, ᱦᱳᱭ ᱭᱟ, ᱱᱚᱣᱟ ᱫᱚ ᱯᱩᱨᱟᱹ ᱨᱚ ᱢᱟᱞ ᱠᱟᱱᱟ ᱵᱟᱭᱟ᱾ ᱨᱚ ᱢᱟᱞ ᱠᱟᱱᱟ᱾ ᱵᱟᱲᱟᱭ ᱠᱮᱜᱼᱟᱢ, ᱯᱩᱨᱟᱹ ᱟᱹᱰᱤ ᱨᱚ ᱢᱟᱞ ᱠᱟᱱᱟ᱾ ᱮ ᱦᱤᱞᱤ, ᱟᱫᱚ ᱭᱟ, ᱛᱤᱥ ᱠᱷᱚᱱᱮᱢ ᱵᱷᱟᱹᱴᱤ ᱜᱚᱫ ᱠᱟᱜᱼᱟ ᱟᱢ ᱫᱚ? ᱦᱚᱸ, ᱦᱩᱭ ᱜᱚᱫ ᱮᱱᱟ 2-3 ᱥᱚᱯᱛᱟ ᱜᱟᱱ᱾ ᱭᱟ, ᱚᱱᱟ ᱨᱮᱜᱮ ᱟᱹᱞᱤᱧ ᱫᱚ ᱵᱟᱹᱞᱤᱧ ᱵᱟᱲᱟᱭ ᱜᱚᱫ ᱟᱠᱟᱫᱼᱟ᱾ ᱟᱹᱞᱤᱧ ᱦᱚᱸ ᱜᱚᱨᱦᱟᱠ ᱠᱟᱱ ᱜᱮᱭᱟᱞᱤᱧ᱾ ᱜᱚᱨᱦᱟᱠ ᱠᱟᱱ ᱜᱮᱭᱟᱞᱤᱧ, ᱰᱮᱞᱤ ᱜᱚᱨᱦᱟᱠ ᱠᱟᱱ ᱜᱮᱭᱟᱞᱤᱧ᱾ ᱟᱫᱚ ᱵᱟᱹᱞᱤᱧ ᱵᱟᱲᱟᱭ ᱟᱠᱟᱫᱼᱟ ᱵᱟᱹᱞᱤᱧ ᱵᱟᱲᱟᱭ ᱟᱢ ᱚᱸᱰᱮᱢ ᱵᱷᱟᱹᱴᱤ ᱟᱠᱟᱫᱼᱟ ᱢᱮᱱᱛᱮ᱾ ᱟᱫᱚ ᱵᱤᱱ ᱵᱟᱲᱟᱭ ᱠᱮᱭᱟ, ᱟᱫᱚ ᱱᱚᱜᱼᱚ ᱱᱚᱝᱠᱟ ᱦᱮᱡ ᱵᱟᱲᱟᱜ ᱵᱤᱱ᱾ ᱦᱳᱭ᱾ ᱦᱳᱭ᱾ ᱟᱨ ᱟᱹᱰᱤ ᱠᱚᱰᱨᱟ ᱵᱩᱡᱷᱟᱹᱜ ᱠᱟᱱᱟ, ᱡᱟᱦᱟᱱᱟᱜ ᱫᱚ ᱡᱟᱦᱟᱱᱟᱜ ᱜᱮᱢ ᱞᱟᱹᱭ ᱠᱮᱫ᱾ ᱪᱮᱫ ᱞᱟᱝ ᱟᱥᱟ ᱞᱟᱜ ᱵᱟᱭ ᱜᱟᱱ ᱞᱮᱱ ᱛᱟᱞᱟᱝ᱾ ᱥᱟᱵᱟᱜ ᱤᱫᱤᱭᱟ ᱱᱤᱛᱚᱜ ᱫᱚ᱾ ᱥᱟᱵᱟᱜ ᱤᱫᱤᱭᱟ᱾ ᱦᱳᱭ, ᱪᱚᱞᱚ, ᱡᱟᱦᱟᱸ ᱛᱮᱦᱮᱧ ᱜᱮ ᱯᱟᱞᱮ ᱧᱟᱢᱚᱜ ᱠᱮᱴᱮᱡ ᱧᱚᱜ ᱦᱟᱸᱜ᱾ ᱟᱹᱰᱤ ᱢᱚᱴᱚᱡ ᱢᱚᱴᱚᱡ ᱧᱩ ᱥᱟᱱᱟᱧ ᱠᱟᱱᱟ ᱵᱟᱲᱟᱭ᱾ ᱮ ᱦᱤᱞᱤ, ᱟᱨᱦᱚᱸ ᱢᱤᱫᱴᱮᱱ ᱠᱟᱹᱢᱤᱭᱟᱢ ᱠᱷᱟᱱ ᱟᱨᱦᱚᱸ ᱵᱮᱥᱚᱜᱼᱟ᱾ ᱪᱮᱫ ᱵᱟ? ᱱᱚᱣᱟ ᱥᱟᱞᱟᱜ ᱛᱮ ᱟᱨᱦᱚᱸ ᱪᱟᱠᱷᱱᱟ ᱡᱩᱫᱤᱢ ᱟᱹᱠᱷᱨᱤᱧ ᱛᱚᱨᱟᱭ ᱠᱮᱭᱟ ᱢᱮᱱᱠᱷᱟᱱ ᱟᱹᱰᱤ ᱱᱟᱯᱟᱭ ᱠᱚᱜᱼᱟ ᱦᱩᱥᱠᱟᱹᱢ᱾ ᱦᱮᱸ᱾ ᱭᱟ, ᱜᱩᱨᱵᱟᱹ ᱫᱟ᱾ ᱜᱩᱨᱵᱟᱹ ᱫᱟ, ᱜᱩᱨᱵᱟᱹ ᱫᱟᱜ ᱠᱟᱱᱟ᱾ ᱭᱟ, ᱟᱹᱵᱤᱱ ᱢᱟ ᱦᱚᱞᱟ ᱢᱟ ᱵᱟᱹᱞᱤᱧ ᱞᱟᱹᱭ ᱟᱠᱟᱫ ᱵᱤᱱ ᱫᱚ ᱱᱚᱰᱮ ᱧᱟᱢᱚᱜ ᱠᱟᱱᱟ ᱢᱮᱱᱛᱮ᱾ ᱚᱠᱚᱭ ᱞᱟᱹᱭᱟᱫ ᱵᱤᱱᱟ? ᱭᱟ, ᱟᱹᱞᱤᱧ ᱫᱚ ᱵᱟᱹᱞᱤᱧ ᱵᱟᱲᱟᱭ ᱧᱟᱢᱟ ᱥᱮ ᱪᱮᱫ? ᱚᱱᱟ ᱠᱟᱛᱷᱟ ᱫᱚ ᱵᱟᱹᱞᱤᱧ ᱞᱟᱹᱭᱟ, ᱟᱹᱞᱤᱧ ᱢᱟᱛᱚ ᱵᱟᱹᱞᱤᱧ ᱞᱟᱹᱭ ᱠᱟᱜ ᱵᱤᱱ ᱛᱟᱦᱮᱸᱫ᱾ ᱟᱹᱵᱤᱱ ᱫᱚ ᱵᱟᱹᱵᱤᱱ ᱞᱟᱹᱭ ᱠᱟᱜ ᱞᱤᱧᱟ᱾ ᱟᱹᱵᱤᱱ ᱵᱟᱹᱵᱤᱱ ᱞᱟᱹᱭ ᱠᱟᱜ᱾ ᱦᱳᱭ, ᱚᱱᱟ ᱜᱮ ᱞᱟᱹᱭ᱾ ᱚᱱᱟ ᱜᱮ᱾ ᱛᱮᱦᱮᱧ ᱢᱟ ᱟᱹᱞᱤᱧ ᱠᱷᱚᱱ ᱢᱟᱲᱟᱝ ᱨᱮᱵᱤᱱ ᱦᱮᱡ ᱮᱱ ᱜᱮ᱾ ᱭᱟ, ᱦᱳᱭ, ᱟᱫᱚ ᱥᱚᱱᱫᱷᱟᱱ ᱞᱤᱧ ᱧᱟᱢ ᱠᱮᱜᱼᱟ ᱥᱮ᱾ ᱥᱚᱱᱫᱷᱟᱱ ᱞᱤᱧ ᱧᱟᱢ ᱠᱮᱜᱼᱟ᱾ ᱦᱳᱭ, ᱫᱮᱥᱮ, ᱫᱮᱥᱮ, ᱟᱹᱞᱤᱧ ᱦᱳᱭ, ᱟᱹᱞᱤᱧ ᱦᱚᱸ ᱵᱟᱹᱞᱤᱧ ᱵᱩᱡᱷᱟᱹᱣ᱾ ᱢᱚᱛᱚᱡ, ᱢᱚᱛᱚᱡ ᱪᱮᱛᱟᱱ ᱜᱚᱜ ᱠᱟᱜ ᱵᱤᱱ᱾ ᱮᱱᱟ, ᱟᱨ ᱢᱤᱫᱴᱮᱡ ᱜᱤᱞᱟᱹᱥ ᱢᱟ ᱵᱟᱹᱱᱩᱜ ᱟᱠᱟᱫ᱾ ᱮ ᱵᱤᱴᱤ, ᱮᱭᱳ, ᱫᱮᱥᱮ ᱟᱨ ᱢᱤᱫᱴᱮᱡ ᱜᱤᱞᱟᱹᱥ ᱵᱟᱠᱷᱟᱱ ᱴᱟᱹᱴᱭᱟᱹ ᱨᱮᱦᱚᱸ ᱟᱹᱜᱩᱭ ᱢᱮ᱾ ᱱᱟ ᱭᱳ᱾ ᱫᱮᱱᱟᱢ ᱠᱟᱜ ᱴᱟᱹᱴᱭᱟᱹ ᱫᱚ᱾ ᱢᱟ, ᱞᱚᱜᱚᱱ ᱮᱢ ᱦᱚᱫ ᱞᱮᱱ ᱜᱮ ᱪᱤᱠᱟᱹ? ᱭᱟ, ᱟᱢ ᱫᱚ ᱟᱞᱚᱢ ᱢᱩᱧᱟ ᱥᱮ, ᱟᱡ ᱮ ᱢᱩᱧᱟ, ᱟᱡ ᱜᱮ ᱢᱩᱧᱟ᱾ ᱟᱨ ᱚᱱᱛᱮ ᱫᱚ ᱚᱠᱟ ᱥᱮᱫ ᱮᱢ ᱪᱤᱠᱟᱹ ᱥᱩᱨ ᱪᱟᱞᱟᱜ ᱠᱟᱱᱟ? ᱱᱚᱛᱮ ᱧᱚᱜ ᱢᱮ, ᱚᱱᱮ ᱡᱮ ᱮᱢᱚᱜ ᱠᱚᱢ ᱮᱴᱠᱮᱴᱚᱬᱮ ᱪᱟᱵᱟᱭ ᱠᱟᱱᱟ᱾ ᱟᱡ ᱜᱮ ᱚᱱᱟ ᱠᱚᱫᱚ ᱪᱤᱠᱟᱹᱣᱟᱜ ᱠᱟᱱᱟ᱾ ᱮ ᱦᱤᱞᱤ, ᱟᱨ ᱠᱭᱟ ᱵᱚᱞᱮᱜᱟ? ᱫᱮᱱ 10 ᱴᱟᱠᱟ ᱨᱮᱱᱟᱜ ᱮᱢᱟᱹᱧ ᱢᱮ᱾ ᱟᱪᱪᱷᱟ, ᱦᱤᱞᱤ, ᱟᱞᱮ ᱢᱟ ᱰᱮᱞᱤ ᱜᱚᱨᱟᱠ ᱠᱟᱱᱟᱞᱮ, ᱢᱟᱱᱮ ᱰᱮᱞᱤ ᱧᱩᱧᱩ ᱦᱚᱲ ᱠᱟᱱᱟᱞᱮ, ᱛᱤᱠᱤᱱ ᱵᱮᱲᱟ ᱦᱚᱸᱞᱮ ᱨᱟᱹᱥᱠᱟᱹᱜᱼᱟ, ᱢᱮᱱᱠᱷᱟᱱ ᱞᱮ ᱦᱤᱡᱩᱜᱼᱟ᱾ ᱦᱳᱭ᱾ ᱟᱫᱚ ᱟᱞᱮ ᱢᱤᱫᱴᱤᱡ ᱞᱟᱹᱭ ᱠᱚᱱᱯᱷᱟᱨᱢ ᱟᱞᱮ ᱢᱮᱥᱮ, ᱢᱟᱱᱮ ᱟᱢ ᱫᱚ ᱛᱤᱨᱮ ᱠᱷᱩᱞᱟᱹᱢ ᱫᱚᱦᱚᱭᱮᱫᱼᱟ? ᱤᱧᱟᱹᱜ ᱫᱚᱠᱟᱱ ᱨᱮᱱᱟᱜ ᱫᱚ ᱠᱳᱱᱳ ᱴᱟᱭᱤᱢ ᱴᱮᱵᱩᱞ ᱜᱮ ᱵᱟᱹᱱᱩᱜ ᱟᱠᱟᱫ ᱛᱤᱧᱟ᱾ ᱛᱤᱨᱮᱜᱮ ᱯᱮ ᱦᱤᱡᱩᱜᱼᱟ, ᱩᱱ ᱨᱮᱜᱮ ᱠᱷᱩᱞᱟᱹᱣ ᱜᱮᱯᱮ ᱦᱮᱡ ᱧᱟᱢᱟ᱾ ᱦᱳᱭ, ᱟᱫᱚ ᱚᱱᱮ ᱚᱱᱠᱟ ᱞᱮ ᱞᱟᱹᱭ ᱠᱮᱜᱼᱟ, ᱟᱫᱚ ᱟᱞᱮ ᱫᱚ ᱛᱤᱠᱤᱱ ᱵᱮᱲᱟ ᱦᱚᱸᱞᱮ ᱨᱟᱹᱥᱠᱟᱹᱜ ᱜᱮᱭᱟ᱾ ᱦᱳᱭ, ᱠᱟᱹᱢᱤ ᱞᱟᱸᱜᱟ ᱢᱚᱱᱮ ᱥᱮ ᱦᱮᱡ ᱥᱟᱱᱟ ᱜᱮᱭᱟ᱾ ᱮ ᱵᱚᱴᱟ, ᱭᱟ, ᱦᱟᱱᱛᱮ ᱫᱚ ᱚᱠᱟ ᱠᱷᱚᱱ ᱠᱚᱭᱚᱜ ᱠᱟᱜ? ᱭᱟ, ᱢᱟᱞ ᱢᱟ ᱱᱟᱜ ᱦᱟᱸᱰᱮ ᱫᱚ᱾ ᱭᱟ, ᱦᱳᱭ᱾ ᱵᱟᱝᱟ᱾ No, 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 ᱭᱟ, ᱤᱧᱤᱧ ᱪᱟᱵᱟ ᱟᱠᱟᱫ, ᱤᱧᱤᱧ ᱪᱟᱵᱟ ᱟᱠᱟᱫ᱾ ᱪᱟᱵᱟ ᱟᱠᱟᱫ? ᱦᱳᱭ᱾ ᱚᱱᱟ ᱠᱚ ᱧᱮᱞ ᱠᱟᱛᱮ ᱪᱟᱵ ᱠᱟᱜ, ᱪᱮᱫ ᱛᱟᱦᱞᱮ ᱪᱟᱵ ᱠᱟᱜ? ᱵᱟᱝᱟ, ᱟᱨ ᱠᱭᱟ ᱵᱚᱞᱮᱜᱟ? ᱫᱮᱱ 10 ᱴᱟᱠᱟ ᱡᱩᱴᱤ ᱮᱢᱟᱹᱧ ᱢᱮ᱾ ᱪᱮᱞᱮ, ᱤᱱᱟᱹ ᱜᱮᱯᱮ ᱧᱩᱭᱟ ᱥᱮ ᱟᱨ ᱠᱟᱹᱴᱤᱡ? ᱴᱟᱹᱴᱤᱧ ᱟᱹᱜᱩᱭᱟ ᱵᱟᱠᱷᱟᱡ, ᱱᱚᱣᱟ ᱨᱮ ᱢᱟ ᱪᱟᱵᱟᱭᱮᱱᱟ ᱱᱚᱣᱟ ᱵᱚᱛᱚᱞ ᱨᱮ᱾ ᱤᱧ ᱫᱚ ᱞᱟᱸᱜᱟ ᱞᱟᱸᱜᱟᱧ ᱵᱩᱡᱷᱟᱹᱣᱮᱫᱼᱟ, ᱤᱱᱟᱹᱜ ᱜᱮ ᱟᱫᱚ᱾ ᱵᱟᱝ, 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 ᱤᱱᱟᱹᱜ ᱫᱚ ᱵᱟᱵᱚᱱ ᱧᱩᱭᱟ᱾ ᱟᱨ ᱠᱟᱹᱴᱤᱡ ᱵᱚᱱ ᱧᱩᱭᱟ᱾ ᱟᱨ ᱠᱟᱹᱴᱤᱡ ᱵᱚᱱ ᱧᱩᱭᱟ᱾ ᱟᱨ ᱠᱟᱹᱴᱤᱡ ᱵᱚᱱ ᱧᱩᱭᱟ᱾ ᱫᱩ, ᱫᱩ, ᱟᱹᱵᱤᱱ ᱟᱹᱜᱩᱭ ᱵᱤᱱ, ᱟᱹᱜᱩᱭ ᱵᱤᱱ᱾ ᱟᱨ ᱠᱟᱹᱴᱤᱡ ᱞᱮ ᱧᱩᱭᱟ, ᱟᱨ ᱠᱟᱹᱴᱤᱡ᱾ ᱟᱪᱪᱷᱟ, ᱟᱢ ᱮᱢᱚᱜ ᱠᱟᱱᱟ ᱛᱚ? ᱭᱟ, ᱦᱳᱭ, ᱤᱧ ᱮᱢᱚᱜ ᱟᱹᱧ, ᱤᱧ ᱮᱢᱚᱜ ᱟᱹᱧ᱾ ᱛᱤᱱᱟᱹᱜ ᱯᱮ ᱵᱤᱞᱟ, ᱤᱧ ᱡᱚᱛᱚᱧ ᱮᱢᱚᱜᱼᱟ, ᱯᱩᱨᱟᱹ, ᱯᱩᱨᱟᱹ᱾ ᱡᱚᱛᱚᱧ ᱮᱢᱚᱜᱼᱟ ᱤᱧ᱾ ᱱᱚᱣᱟ ᱠᱚᱦᱚᱸ ᱵᱚᱱ ᱠᱷᱟᱹᱞᱤ ᱪᱟᱵᱟ ᱟᱠᱟᱜᱼᱟ, ᱦᱮᱸ? ᱮ, ᱠᱚᱸᱫᱟ, ᱪᱮᱫ ᱢᱟ, ᱦᱮᱸ? ᱭᱟ, ᱱᱩᱭ ᱵᱩᱲᱦᱤ, ᱟᱯᱮ ᱱᱚᱰᱮ ᱧᱩ ᱛᱮ ᱵᱷᱩᱞᱟᱹᱣ ᱦᱟᱛᱟᱲᱮ ᱯᱮ, ᱟᱨ ᱵᱟᱨ ᱯᱮ ᱯᱚᱫ ᱨᱚᱯᱚᱲ ᱛᱮ ᱵᱷᱩᱞᱟᱹᱣ ᱦᱟᱛᱟᱲᱮ ᱯᱮ᱾ ᱭᱟ, ᱤᱧ ᱠᱟᱹᱴᱤᱡ ᱟᱡ ᱠᱚᱲᱟ ᱥᱟᱞᱟᱜ ᱠᱟᱹᱴᱤᱡ ᱨᱚᱯᱚᱲ ᱧᱚᱜᱚᱜ ᱟᱹᱧ, ᱭᱟ, ᱵᱟᱨ ᱯᱮ ᱯᱚᱫ᱾ ᱳ, ᱚᱱᱟ ᱠᱷᱟᱹᱛᱤᱨ ᱜᱮ ᱮᱱᱟᱝ ᱠᱷᱚᱱ ᱫᱚ ᱵᱷᱟᱲᱟᱣ ᱟᱠᱟᱜᱼᱟ ᱵᱟ? ᱵᱷᱟᱲᱟᱣ ᱟᱠᱟᱜ ᱟᱢ᱾ ᱭᱟ, ᱦᱳᱭ, ᱟᱫᱚ ᱢᱟᱱᱮ ᱧᱮᱞ ᱠᱤᱫᱤᱧ ᱥᱮ, ᱚᱱᱟᱛᱮ᱾ ᱵᱟᱰᱟᱭ ᱧᱟᱢ ᱮᱢᱟᱫ ᱵᱚᱱᱟ ᱠᱚ, ᱟᱹᱰᱤ ᱵᱟᱝ ᱴᱷᱤᱠ ᱜᱮᱭᱟ᱾ ᱟᱢ ᱱᱚᱰᱮ ᱡᱟ ᱜᱮᱢ ᱧᱩ ᱵᱟᱲᱟᱭᱟ, ᱚᱱᱟ ᱠᱚ ᱵᱟᱝ ᱜᱟᱱᱚᱜᱼᱟ, ᱚᱱᱟ ᱭᱟ, ᱠᱚ᱾ ᱜᱟᱱᱚᱜᱼᱟ, ᱪᱮᱫᱟᱜ ᱠᱚ ᱵᱟᱰᱟᱭ ᱧᱟᱢᱟ? ᱟᱯᱮ ᱡᱩᱫᱤ ᱱᱚᱰᱮ ᱩᱱᱤ ᱟᱡ ᱟᱭᱳ ᱯᱮ ᱨᱚᱯᱚᱲ ᱦᱟᱛᱟᱲᱮᱭᱟ, ᱦᱟᱱᱛᱮ ᱨᱮ ᱤᱧ ᱠᱟᱹᱢᱤ ᱪᱟᱵᱟ ᱜᱚᱫ ᱠᱟᱜᱼᱟᱹᱧ᱾ ᱜᱟᱱᱚᱜᱼᱟ, ᱜᱟᱱᱚᱜᱼᱟ᱾ ᱫᱚ, ᱞᱚᱜᱚᱱ ᱫᱚ᱾ ᱛᱤᱱᱟᱹᱜ ᱮᱠᱮᱱ ᱵᱟᱨ ᱵᱳᱛᱚᱞ᱾ ᱵᱟᱨ ᱵᱳᱛᱚᱞ ᱮᱱ, ᱯᱮ ᱵᱳᱛᱚᱞ ᱮᱱ, ᱠᱤᱱᱛᱩ ᱱᱚᱰᱮ ᱠᱷᱚᱱ ᱟᱞᱚᱯᱮ ᱨᱩᱣᱟᱹᱲ ᱦᱟᱛᱟᱲ ᱦᱚᱪᱚᱭᱟ᱾ ᱦᱳᱭ, ᱵᱟᱲᱟᱭ ᱠᱮᱫᱟ? ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱦᱳᱭ᱾ ᱫᱮ, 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 ᱟᱨ ᱢᱤᱫ ᱦᱚᱲ ᱫᱚ? ᱟᱨ ᱢᱤᱫ ᱦᱚᱲ ᱵᱟ? ᱟᱨ ᱩᱱᱤ ᱫᱚ ᱩᱱᱤ ᱟᱢᱤᱡ ᱩᱱᱤ ᱢᱟᱱᱮ ᱟᱞᱮᱭᱤᱡ ᱫᱚ ᱩᱱᱤ ᱫᱚ ᱵᱟᱦᱨᱮ ᱥᱮᱱᱮ ᱪᱟᱞᱟᱣ ᱠᱟᱱᱟ᱾ ᱫᱮ, ᱟᱢ ᱮᱢᱟᱞᱮᱢ ᱫᱮ, ᱟᱢ ᱟᱞᱮ ᱮᱢᱟᱞᱮᱢ ᱥᱮ᱾ ᱩᱱᱤ ᱦᱤᱡᱩᱜᱼᱟ ᱱᱟᱦᱟᱜ, ᱩᱱᱤ ᱟᱞᱮ ᱮᱱᱮᱡ ᱨᱮ ᱟᱨ ᱠᱟᱹᱡ ᱠᱟᱹᱡ ᱮᱢᱟ᱾ ᱡᱟᱹᱥᱛᱤ ᱟᱞᱚᱢ ᱧᱩᱭᱟ, ᱦᱟᱱᱟ ᱱᱟᱣᱟᱢ ᱞᱟᱹᱭᱟ᱾ ᱦᱮᱸ᱾ ᱴᱮᱢᱯᱟ ᱥᱮᱲᱟ ᱫᱚ ᱤᱱᱠᱟᱹᱱ ᱜᱮᱭᱟ ᱭᱟ᱾ ᱤᱛᱠᱤᱨ ᱵᱟᱲᱟᱜ ᱠᱟᱱᱟ ᱱᱟᱜ ᱭᱟ᱾ ᱭᱟ, ᱧᱮᱞ ᱜᱮ ᱤᱱᱠᱟᱹ ᱧᱮᱞᱚᱜ ᱠᱟᱱᱟ, ᱯᱤᱛᱟᱹ ᱠᱚᱫᱚ ᱵᱟᱹᱱᱩᱜ ᱛᱟᱭᱟ᱾ ᱵᱟᱹᱱᱩᱜ ᱛᱟᱭᱟ᱾ ᱠᱮᱱᱮ ᱠᱚᱛᱮ ᱢᱤᱫ ᱛᱟᱞᱟᱝ ᱢᱤᱫ ᱜᱤᱞᱟᱹᱥ ᱜᱟᱱᱮ ᱧᱩᱭᱟ ᱥᱮ ᱵᱟᱝ, ᱠᱮᱱᱮ ᱠᱚᱛᱮ᱾ ᱟᱹᱛᱷᱟᱹᱲᱤ ᱜᱮ ᱟᱫᱚ ᱞᱟᱸᱫᱟᱭᱟ, ᱪᱤᱠᱟᱹᱜᱼᱟ? ᱨᱩᱢ᱾ ᱮ ᱯᱚᱴᱮ, ᱟᱢ ᱡᱩᱫᱤ ᱤᱧ ᱥᱩᱨ ᱨᱮᱢ ᱛᱟᱦᱮᱱᱟ ᱥᱮ, ᱟᱹᱰᱤ ᱥᱟᱦᱟᱥ ᱤᱧ ᱵᱩᱡᱷᱟᱹᱣᱟ᱾ ᱥᱟᱹᱨᱤ ᱜᱮ ᱴᱩᱱᱤ, ᱤᱧ ᱦᱚᱸ ᱟᱢ ᱥᱟᱶ ᱠᱷᱮᱞᱰᱩ ᱠᱷᱟᱢᱰᱟ ᱟᱹᱰᱤ ᱪᱚᱨᱚᱠ ᱤᱧ ᱵᱩᱡᱷᱟᱹᱣᱟ᱾ ᱥᱟᱹᱨᱤ ᱥᱮ? ᱟᱨᱮ ᱥᱟᱹᱨᱤ᱾ ᱤᱧ ᱦᱚᱸ ᱟᱢ ᱥᱟᱶ ᱢᱤᱫ ᱵᱮᱲᱟ ᱵᱟᱹᱧ ᱧᱮᱯᱮᱞ ᱧᱟᱯᱟᱢ ᱞᱮᱠᱷᱟᱱ ᱥᱩᱠ ᱜᱮ ᱵᱟᱹᱧ ᱵᱩᱡᱷᱟᱹᱣᱟ᱾ ᱚᱱᱮ ᱯᱟᱨᱟ, ᱠᱩᱲᱤ ᱦᱚᱯᱚᱱ ᱪᱮᱛᱟᱱ ᱨᱮᱜᱮ ᱯᱮ ᱞᱟᱹᱭᱚᱜᱼᱟ᱾ ᱭᱟ, ᱤᱧ ᱛᱤᱱᱟᱹᱜ ᱤᱧ ᱥᱤᱵᱤᱞᱟᱢ ᱠᱟᱱᱟ, ᱚᱱᱟ ᱫᱚ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱭᱟ, ᱟᱢ ᱠᱷᱚᱱ ᱫᱚ ᱤᱧ ᱜᱮ ᱡᱟᱹᱥᱛᱤ ᱫᱩᱠᱩᱨ ᱯᱩᱠᱩᱨᱤᱧ ᱵᱩᱡᱷᱟᱹᱣᱮᱜᱼᱟ᱾ ᱚᱱᱟᱛᱤᱧ ᱞᱟᱹᱭᱮᱜᱼᱟ ᱯᱚᱴᱮ, ᱤᱧ ᱦᱚᱸ ᱟᱢ ᱵᱟᱠᱷᱟᱱ ᱵᱟᱹᱧ ᱛᱟᱦᱮᱸ ᱫᱟᱲᱮᱭᱟᱜ ᱠᱟᱱᱟ᱾ ᱟᱫᱚ ᱪᱮᱫ ᱤᱧ ᱞᱟᱹᱭᱮᱜᱼᱟ ᱢᱟᱥᱮ, ᱛᱮᱦᱮᱧ ᱨᱮᱜᱮ ᱤᱧ ᱫᱚ ᱤᱫᱤ ᱥᱟᱹᱨᱤᱧ ᱢᱮ᱾ ᱭᱟ, ᱪᱮᱫ ᱠᱟᱛᱷᱟᱢ ᱞᱟᱹᱭᱮᱜᱼᱟ? ᱤᱫᱤ ᱢᱤᱭᱟᱹᱧ ᱟᱞᱮ ᱚᱲᱟᱜ ᱛᱮ᱾ ᱭᱟ, ᱟᱞᱟᱝ ᱢᱟᱞᱟᱝ ᱨᱚᱯᱚᱲ ᱞᱮᱱ ᱫᱚ ᱫᱩᱞᱟᱹᱲᱟᱞᱟᱝ, ᱟᱨ ᱞᱟᱝ ᱫᱩᱞᱟᱹᱲ ᱦᱟᱛᱟᱲ ᱜᱮᱭᱟ᱾ ᱤᱫᱤ ᱫᱚ ᱚᱠᱟ ᱠᱷᱚᱱ ᱦᱮᱡ ᱮᱱᱟ? ᱱᱚᱣᱟ ᱫᱚ ᱪᱮᱫ ᱠᱟᱛᱷᱟᱢ ᱞᱟᱹᱭᱮᱜᱼᱟ ᱯᱚᱴᱮ? ᱚᱱᱟ ᱠᱷᱟᱹᱛᱤᱨ ᱜᱮᱞᱟᱝ ᱫᱩᱞᱟᱹᱲ ᱟᱠᱟᱫ? ᱵᱟᱢ ᱤᱫᱤᱧᱟ ᱪᱮᱫᱟᱜ? ᱭᱟ, ᱪᱮᱫᱟᱜ ᱵᱟᱹᱧ ᱤᱫᱤ ᱢᱮᱭᱟ ᱵᱟᱢ ᱴᱷᱤᱠᱟᱹ ᱫᱟᱲᱮᱭᱟᱜ ᱠᱟᱱᱟ? ᱭᱟ, ᱟᱢ ᱫᱚ ᱯᱟᱹᱣᱨᱟᱹ ᱵᱷᱟᱹᱴᱤ ᱚᱲᱟᱜ ᱨᱤᱱᱤᱡ ᱠᱩᱲᱤ ᱠᱟᱱ ᱫᱚᱢ᱾ ᱟᱫᱚ ᱚᱱᱟ ᱢᱮᱱᱛᱮ ᱪᱮᱫ ᱪᱤᱠᱟᱹᱭᱮᱱᱟ? ᱟᱫᱚ ᱪᱮᱫ ᱪᱤᱠᱟᱹᱭᱮᱱᱟ? ᱭᱟ, ᱟᱯᱮ ᱚᱲᱟᱜ ᱨᱮᱢᱟ ᱠᱚᱲᱟ ᱥᱤᱧ ᱧᱤᱫᱟᱹ ᱠᱚ ᱜᱩᱰᱜᱩᱰᱚᱜ ᱠᱟᱱᱟ᱾ ᱟᱢ ᱚᱠᱟ ᱞᱮᱠᱟᱱ ᱠᱩᱲᱤ ᱜᱤᱫᱽᱨᱟᱹ ᱠᱟᱱᱟᱢ ᱤᱧ ᱵᱟᱹᱧ ᱵᱟᱲᱟᱭᱟ᱾ ᱢᱤᱫ ᱫᱷᱟᱣ ᱤᱧ ᱢᱮᱱ ᱵᱤᱰᱟᱹᱣᱟᱫ ᱢᱮᱭᱟ, ᱚᱱᱟ ᱨᱮᱜᱮᱢ ᱨᱮᱵᱮᱱ ᱮᱱᱟ᱾ ᱟᱨ ᱱᱚᱝᱠᱟ ᱛᱤᱱᱟᱹᱜ ᱦᱚᱲ ᱥᱟᱞᱟᱜ ᱵᱟᱢ ᱫᱟᱬᱟ ᱟᱠᱟᱫ ᱛᱮ ᱪᱮᱫ ᱜᱮᱨᱮᱱᱴᱤ ᱢᱮᱱᱟᱜᱼᱟ? ᱵᱟᱝᱟ ᱯᱚᱴᱮ, ᱚᱱᱠᱟᱱ ᱠᱟᱛᱷᱟ ᱟᱞᱚᱢ ᱞᱟᱹᱭᱟ᱾ ᱤᱧ ᱫᱚ ᱟᱢ ᱯᱳᱭᱞᱳ ᱧᱮᱯᱮᱞ ᱨᱮᱜᱮ ᱟᱢ ᱜᱤᱧ ᱫᱩᱞᱟᱹᱲ ᱟᱠᱟᱫ ᱢᱮᱭᱟ, ᱟᱢ ᱜᱤᱧ ᱠᱩᱥᱤ ᱟᱠᱟᱫ ᱢᱮᱭᱟ᱾ ᱤᱧ ᱚᱱᱮ ᱚᱱᱠᱟᱧ ᱞᱟᱹᱭᱟᱫ ᱢᱮᱭᱟ, ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱞᱟᱹᱭᱟᱢ ᱠᱟᱱᱟ, ᱛᱮᱦᱮᱧ ᱠᱷᱚᱱ ᱟᱢ ᱫᱚ ᱟᱢ ᱜᱮ, ᱤᱧ ᱦᱚᱸ ᱤᱧ ᱜᱮ᱾ ᱛᱮᱦᱮᱧ ᱠᱷᱚᱱ ᱜᱮ ᱟᱞᱟᱝᱟᱜ ᱫᱩᱞᱟᱹᱲ ᱥᱟᱹᱜᱟᱹᱭ ᱫᱚ ᱱᱚᱰᱮ ᱜᱮ ᱛᱚᱯᱟᱭᱮᱱᱟ, ᱵᱩᱡᱷᱟᱹᱣ ᱠᱮᱭᱟᱢ? ᱫᱩ, ᱟᱢ ᱫᱚ ᱟᱯᱮ ᱚᱲᱟᱜ ᱛᱮ ᱪᱟᱞᱟᱣ ᱡᱚᱝᱟᱜ ᱢᱮ᱾ ᱵᱤᱴᱤ, ᱟᱢᱟᱜ ᱚᱲᱟᱜ ᱥᱮᱫ ᱨᱤᱧ ᱯᱟᱱᱛᱮ ᱵᱟᱲᱟᱭᱮᱫ ᱢᱮᱭᱟ, ᱱᱚᱛᱮ ᱨᱮ ᱪᱮᱫ ᱮᱢ ᱪᱤᱠᱟᱹᱭᱮᱫᱼᱟ? ᱟᱨ ᱪᱮᱫ ᱠᱷᱟᱹᱛᱤᱨᱮᱢ ᱨᱟᱜᱮᱜᱼᱟ ᱟᱢ ᱫᱚ? ᱭᱳ, ᱛᱮᱦᱮᱧ ᱡᱩᱫᱤ ᱨᱟᱜᱟᱜ ᱠᱟᱱᱟ ᱥᱩᱫᱷᱩ ᱟᱢ ᱠᱷᱟᱹᱛᱤᱨ ᱛᱮ᱾ ᱮ ᱵᱤᱴᱤ, ᱱᱚᱣᱟ ᱫᱚ ᱪᱮᱫ ᱠᱟᱛᱷᱟᱢ ᱞᱟᱹᱭᱟ? ᱤᱧ ᱫᱚ ᱪᱤᱠᱟᱹ ᱠᱮᱫ ᱢᱮᱭᱟ? ᱭᱳ, ᱟᱢ ᱯᱟᱹᱣᱨᱟᱹᱢ ᱵᱷᱟᱹᱴᱤ ᱠᱟᱜ ᱠᱷᱟᱹᱛᱤᱨ ᱤᱧᱟᱹᱜ ᱫᱩᱞᱟᱹᱲ ᱛᱮᱦᱮᱧ ᱟᱫᱷᱟ ᱨᱮᱜᱮ ᱛᱟᱦᱮᱸᱭᱮᱱᱟ᱾ ᱦᱚᱲ ᱠᱚ ᱢᱮᱱᱮᱜᱼᱟ ᱟᱢ ᱴᱷᱮᱱ ᱛᱤᱱᱟᱹᱜ ᱯᱟᱹᱣᱨᱟᱹ ᱧᱩ ᱠᱚ ᱦᱤᱡᱩᱜ ᱠᱟᱱᱟ, ᱡᱷᱚᱛᱚ ᱤᱧᱤᱧ ᱨᱚᱯᱚᱲᱮᱫ ᱠᱚᱣᱟ᱾ ᱚᱱᱟ ᱠᱷᱟᱹᱛᱤᱨ ᱛᱮᱦᱮᱧ ᱤᱧᱤᱡ ᱫᱩᱞᱟᱹᱲᱤᱭᱟᱹᱭ ᱵᱟᱹᱜᱤ ᱦᱚᱴᱚᱣᱟᱫᱤᱧᱟ᱾ ᱱᱚᱣᱟ ᱠᱚᱫᱚ ᱡᱷᱚᱛᱚ ᱟᱢ ᱠᱷᱟᱹᱛᱤᱨ ᱭᱳ, ᱱᱚᱣᱟ ᱠᱚᱫᱚ ᱡᱷᱚᱛᱚ ᱟᱢ ᱠᱷᱟᱹᱛᱤᱨ᱾